ᱟᱹᱫᱤᱵᱟᱹᱥᱤ ᱥᱮᱸᱜᱮᱞ ᱚᱵᱷᱤᱡᱟᱱᱟᱜ ᱢᱟᱹᱡᱷᱤ ᱵᱚᱫᱚᱞ ᱟᱹᱛᱩ ᱵᱟᱧᱪᱟᱣ ᱠᱚᱨᱢᱚᱥᱩᱪᱤ ᱟᱨ ᱢᱤᱫ ᱫᱷᱟᱣ ᱫᱷᱟᱠᱠᱟᱭ ᱧᱟᱢ ᱠᱮᱜᱼᱟ᱾ ᱢᱮᱱ ᱜᱟᱱᱚᱜᱼᱟ, ᱟᱨ ᱢᱤᱫ ᱫᱷᱟᱣᱮ ᱡᱟᱸᱜᱮ ᱫᱟᱨᱟᱢ ᱦᱚᱪᱚᱭᱮᱱᱟ᱾ ᱟᱨ ᱱᱚᱣᱟ ᱜᱷᱚᱴᱚᱱᱟ ᱫᱚ ᱧᱮᱞ ᱧᱟᱢ ᱮᱱᱟ ᱯᱩᱨᱩᱞᱤᱭᱟᱹ ᱵᱚᱨᱚ ᱯᱟᱛᱟ ᱴᱟᱺᱰᱤ ᱨᱮ᱾ ᱛᱚᱵᱮ ᱱᱚᱣᱟ ᱦᱚᱸ ᱥᱟᱹᱨᱤ ᱠᱟᱛᱷᱟ ᱠᱟᱱᱟ, ᱟᱵᱚᱣᱟᱜ ᱯᱷᱟᱱᱰᱟᱢᱮᱱᱴᱟᱞ ᱨᱟᱭᱤᱴ ᱞᱮᱠᱟᱛᱮ ᱟᱭᱤᱱᱤ ᱫᱟᱭᱨᱟ ᱨᱮ ᱛᱟᱦᱮᱸ ᱠᱟᱛᱮ ᱟᱵᱚ ᱟᱵᱚᱣᱟᱜ ᱠᱟᱛᱷᱟ ᱵᱚᱱ ᱯᱨᱚᱪᱟᱨ ᱯᱨᱚᱥᱟᱨ ᱫᱟᱲᱮᱭᱟᱜᱼᱟ᱾ ᱢᱮᱱᱠᱷᱟᱱ ᱵᱚᱨᱚ ᱯᱟᱛᱟ ᱨᱮ ᱧᱮᱞ ᱧᱟᱢ ᱮᱱᱟ, ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱚᱨᱢᱚᱥᱩᱪᱤ ᱟᱹᱰᱤ ᱛᱮᱫ ᱜᱮ ᱦᱚᱲ ᱠᱚ ᱵᱤᱨᱳᱫᱮᱫ ᱠᱟᱱᱟ᱾ ᱟᱫᱚ ᱪᱮᱫᱟᱜ ᱟᱨ ᱪᱮᱫ ᱠᱷᱟᱹᱛᱤᱨ ᱱᱚᱝᱠᱟ ᱫᱚ ᱦᱚᱲ ᱠᱚ ᱵᱤᱨᱳᱫ ᱠᱮᱜᱼᱟ, ᱱᱚᱣᱟ ᱠᱷᱚᱵᱚᱨ ᱨᱮ ᱯᱩᱨᱟᱹ ᱵᱚᱱ ᱵᱟᱰᱟᱭ ᱧᱟᱢ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚ ᱥᱟᱶᱨᱮ ᱛᱟᱦᱮᱱ ᱛᱟᱵᱚᱱ ᱯᱮ᱾ ᱛᱚ ᱢᱚᱦᱟᱫᱮᱵ ᱜᱚᱢᱠᱮ, ᱟᱯᱮ ᱚᱱᱟ ᱵᱚᱨᱚ ᱯᱟᱛᱟ ᱨᱮ ᱱᱩᱠᱩ ᱥᱟᱞᱠᱷᱟᱱ ᱢᱩᱨᱢᱩ ᱡᱟᱦᱟᱸᱭ ᱴᱤᱢ ᱠᱚ ᱪᱟᱞᱟᱣ ᱞᱮᱱᱟ, ᱜᱨᱩᱯ ᱠᱚ ᱪᱟᱞᱟᱣ ᱞᱮᱱᱟ, ᱢᱟᱹᱡᱷᱤ ᱠᱚ ᱵᱚᱫᱚᱞ ᱠᱚᱣᱟ ᱢᱮᱱᱛᱮ ᱱᱚᱝᱠᱟ ᱢᱤᱫᱴᱟᱝ ᱯᱨᱚᱪᱟᱨ ᱠᱚ ᱪᱟᱹᱞᱩ ᱞᱮᱜᱼᱟ ᱥᱮ ᱠᱚ ᱪᱟᱹᱞᱩᱭᱮᱫ ᱜᱮᱭᱟ᱾ ᱟᱫᱚ ᱱᱚᱣᱟ ᱟᱯᱮ ᱪᱮᱫᱟᱜ ᱯᱮ ᱵᱤᱨᱳᱫ ᱠᱮᱫ ᱠᱚᱣᱟ? ᱪᱮᱫ ᱥᱚᱢᱚᱥᱥᱟ ᱦᱩᱭᱱᱟ? ᱱᱩᱠᱩ ᱫᱚ ᱵᱤᱨᱳᱫ ᱨᱮᱭᱟᱜ ᱠᱟᱨᱚᱱ ᱫᱚ ᱦᱩᱭᱩᱜ ᱠᱟᱱᱟ ᱡᱮ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ᱾ ᱟᱨᱮ ᱵᱟᱹᱵᱩ, ᱢᱟᱹᱡᱷᱤ ᱫᱚ ᱪᱮᱫ ᱮ ᱫᱳᱥ ᱠᱮᱫᱟᱭ? ᱟᱨ ᱟᱹᱛᱩ ᱫᱚ ᱵᱟᱧᱪᱟᱣ ᱠᱟᱛᱮ ᱢᱮᱱᱟᱜᱼᱟ, ᱟᱹᱛᱩ ᱫᱚ ᱟᱨ ᱪᱮᱫ ᱞᱮᱠᱟᱢ ᱵᱟᱧᱪᱟᱣᱟ? ᱚᱱᱟ ᱫᱟᱜ ᱫᱩᱞᱟᱜ ᱦᱩᱭᱩᱜᱼᱟ ᱥᱮ ᱨᱟᱱ ᱮᱢᱟᱜ ᱦᱩᱭᱩᱜᱼᱟ ᱥᱮ ᱦᱟᱥᱯᱟᱛᱟᱞ ᱤᱫᱤ ᱦᱩᱭᱩᱜᱼᱟ ᱟᱹᱛᱩ ᱫᱚ, ᱡᱮ ᱟᱹᱛᱩᱢ ᱵᱟᱧᱪᱟᱣᱟ ᱢᱮᱱᱛᱮ? ᱫᱚᱥᱟᱨ ᱠᱟᱛᱷᱟ ᱦᱩᱭᱩᱜ ᱠᱟᱱᱟ ᱪᱮᱫ, ᱡᱮ ᱥᱚᱝᱵᱤᱫᱷᱟᱱ ᱟᱭᱤᱱ, ᱵᱟᱹᱵᱩ, ᱥᱚᱝᱵᱤᱫᱷᱟᱱ ᱟᱭᱤᱱ ᱡᱟᱦᱟᱸᱭ, ᱢᱟᱱᱮ, ᱡᱟᱦᱟᱸ ᱜᱷᱟᱹᱱᱤ ᱨᱮ ᱯᱟᱲᱟᱣ ᱟᱠᱟᱱᱟᱭ, ᱩᱱᱤ ᱜᱮ ᱵᱩᱡᱷᱟᱹᱣ ᱠᱟᱫᱟ ᱡᱮ ᱚᱱᱟ ᱜᱷᱟᱹᱱᱤ ᱨᱮ ᱪᱮᱫ ᱞᱮᱠᱟ ᱥᱩᱱᱩᱢ ᱚᱰᱚᱠᱚᱜᱼᱟ ᱢᱮᱱᱛᱮ᱾ ᱥᱚᱝᱵᱤᱫᱷᱟᱱ ᱟᱭᱤᱱ ᱫᱚ ᱱᱚᱝᱠᱟ ᱠᱟᱱᱟ ᱡᱮ ᱱᱚᱰᱮ ᱟᱹᱛᱩ ᱢᱟᱹᱡᱷᱤ ᱡᱟᱦᱟᱸ ᱵᱚᱱ ᱵᱤᱪᱟᱹᱨ ᱫᱟ ᱵᱟᱝ, ᱱᱚᱣᱟ ᱵᱤᱪᱟᱹᱨ ᱥᱤᱥᱴᱮᱢ ᱱᱚᱰᱮ ᱵᱟᱝ ᱛᱟᱦᱮᱱ ᱛᱟᱵᱚᱱᱟ, ᱚᱱᱟ ᱠᱳᱨᱴ ᱨᱮ ᱵᱤᱪᱟᱹᱨ ᱦᱩᱭᱩᱜ ᱛᱟᱵᱚᱱᱟ᱾ ᱟᱨ ᱠᱳᱨᱴ ᱨᱮᱵᱚᱱ ᱵᱤᱪᱟᱹᱨ ᱞᱮᱠᱷᱟᱱ ᱴᱟᱠᱟ ᱯᱩᱭᱥᱟᱹ ᱱᱚᱭ ᱪᱷᱚᱭ, ᱠᱟᱹᱢᱤ ᱠᱷᱚᱛᱤ, ᱛᱟᱨᱯᱚᱨᱮ ᱨᱮᱸᱜᱮᱡ ᱞᱮᱠᱟᱢ ᱨᱮᱸᱜᱮᱡ ᱪᱟᱵᱟ ᱜᱚᱫᱚᱜᱼᱟ, ᱠᱷᱮᱛ ᱦᱟᱥᱟ ᱟᱹᱠᱷᱨᱤᱧ ᱪᱟᱵᱟᱭ ᱦᱩᱭᱩᱜ ᱛᱟᱢᱟ, ᱦᱩᱲᱩ ᱪᱟᱣᱞᱮ ᱢᱩᱨᱟᱹᱭ ᱡᱟᱦᱟᱸ ᱛᱤᱱᱟᱹᱜ ᱢᱮᱱᱟᱜ ᱛᱟᱢᱟ ᱡᱷᱚᱛᱚ ᱟᱹᱠᱷᱨᱤᱧ ᱪᱟᱵᱟᱭ ᱦᱩᱭᱩᱜ ᱛᱟᱢᱟ, ᱠᱳᱨᱴ ᱨᱮ ᱵᱤᱪᱟᱹᱨ ᱪᱟᱞᱟᱜ ᱦᱩᱭᱩᱜ ᱛᱟᱢᱟ᱾ ᱟᱨ ᱵᱤᱪᱟᱹᱨ ᱪᱟᱞᱟᱜᱼᱟ, ᱱᱚᱣᱟ ᱚᱠᱟ ᱦᱤᱞᱳᱜ ᱩᱠᱤᱞᱮ ᱛᱟᱦᱮᱱᱟᱭ, ᱟᱵᱟᱨ ᱚᱠᱟ ᱦᱤᱞᱳᱜ ᱵᱟᱭ ᱛᱟᱦᱮᱱᱟ, ᱚᱠᱟ ᱦᱤᱞᱳᱜ ᱡᱚᱡᱽ ᱮ ᱛᱟᱦᱮᱱᱟ, ᱚᱠᱟ ᱦᱤᱞᱳᱜ ᱡᱚᱡᱽ ᱵᱟᱭ ᱛᱟᱦᱮᱱᱟ᱾ ᱟᱢ ᱪᱟᱞᱟᱜ ᱢᱮ, ᱦᱤᱡᱩᱜ ᱢᱮ ᱠᱳᱨᱴ, ᱦᱮᱸ ᱥᱮ ᱢᱮᱱᱚᱜ ᱢᱮ᱾ ᱥᱩᱫᱷᱩ ᱰᱮᱴ ᱵᱟᱭ ᱰᱮᱴ ᱠᱚ ᱮᱢᱟᱢᱟ ᱠᱚ ᱟᱨ ᱟᱢᱟᱜ ᱱᱚᱣᱟ ᱠᱚ ᱠᱷᱚᱛᱤ ᱤᱫᱤᱜ ᱛᱟᱢᱟ᱾ ᱟᱵᱟᱨ ᱩᱠᱤᱞᱮᱢ ᱧᱟᱢ ᱠᱮᱫᱮ ᱠᱷᱟᱡ ᱢᱟ ᱯᱚᱭᱥᱟ ᱮᱢ ᱛᱟᱭ ᱢᱮ, ᱛᱮᱦᱮᱧ ᱫᱚ ᱵᱟᱝ ᱦᱩᱭ ᱞᱮᱱᱟ, ᱟᱨᱦᱚᱸ ᱯᱚᱨᱮ ᱰᱮᱴ ᱮᱢᱟᱜ ᱢᱮᱭᱟ᱾ ᱱᱤᱝᱠᱟᱹ ᱛᱮ ᱟᱵᱚ ᱫᱚ ᱠᱳᱨᱴ ᱨᱮᱠᱚ, ᱢᱟᱱᱮ ᱠᱚ ᱦᱮᱨᱮᱥᱢᱮᱱᱴ ᱪᱟᱵᱟ ᱵᱚᱱᱟ ᱠᱚ᱾ ᱛᱚ ᱟᱵᱚ ᱚᱱᱟ ᱠᱳᱨᱴ ᱨᱮᱭᱟᱜ ᱟᱹᱭᱤᱱ ᱵᱚᱱ ᱯᱟᱸᱡᱟᱭᱟ ᱥᱮ ᱟᱵᱚ ᱫᱚ ᱱᱚᱣᱟ ᱟᱵᱚᱣᱟᱜ ᱡᱟᱦᱟᱸ ᱢᱟᱹᱡᱷᱤ ᱟᱹᱨᱤ ᱯᱟᱹᱦᱤᱞ ᱥᱤᱥᱴᱮᱢ ᱡᱟᱦᱟᱸ ᱦᱟᱯᱲᱟᱢ ᱠᱚ ᱫᱚᱦᱚ ᱟᱠᱟᱫ ᱛᱟᱵᱚᱱᱟ, ᱱᱚᱣᱟ ᱵᱚᱱ ᱯᱟᱸᱡᱟ ᱟᱹᱜᱩᱭᱟ? ᱯᱟᱹᱦᱤᱞ ᱦᱟᱯᱲᱟᱢ ᱠᱚ ᱡᱟᱦᱟᱸ ᱠᱚ ᱫᱚᱦᱚ ᱟᱹᱜᱩ ᱟᱠᱟᱫ ᱛᱟᱵᱚᱱᱟ, ᱱᱚᱣᱟ ᱫᱚ ᱥᱟᱢᱤ ᱥᱛᱨᱤᱢ ᱠᱷᱟᱹᱯᱟᱹᱨᱤᱜ ᱨᱮᱦᱚᱸ ᱥᱮ ᱟᱭᱳ ᱵᱟᱵᱟᱢ ᱠᱷᱟᱹᱯᱟᱹᱨᱤᱜ ᱨᱮᱦᱚᱸ ᱥᱮ ᱵᱚᱭᱦᱟ ᱵᱚᱭᱦᱟᱢ ᱛᱟᱯᱟᱢ ᱨᱮᱦᱚᱸ, ᱛᱚ ᱱᱚᱰᱮ ᱟᱹᱛᱩ ᱨᱮᱜᱮ ᱵᱚᱱ ᱵᱤᱪᱟᱹᱨᱟ᱾ ᱵᱤᱪᱟᱹᱨ ᱞᱮᱠᱟ ᱡᱟᱦᱟᱸᱭ ᱫᱳᱥ ᱵᱚᱱ ᱧᱮᱞ ᱠᱮᱫ ᱜᱮ, ᱠᱤᱪᱷᱩ ᱢᱟᱱᱮ ᱥᱟᱢᱛᱷᱤᱝ ᱥᱟᱢᱟᱱᱱᱚ ᱠᱤᱪᱷᱩ ᱵᱚᱱ ᱡᱚᱨᱤᱢᱟᱱᱟ ᱠᱮᱫᱮ ᱜᱮ, ᱫᱳᱥ ᱠᱟᱫᱟᱢ, ᱫᱮ ᱱᱚᱣᱟ ᱮᱢᱚᱜ ᱢᱮᱭᱟ, ᱮᱢᱚᱜ ᱞᱟᱜᱟᱣ ᱢᱮᱭᱟ᱾ ᱦᱮᱸ ᱥᱮ? ᱤᱱᱟᱹ ᱢᱤᱫᱴᱟᱝ ᱣᱟᱨᱱᱤᱝ ᱵᱚᱱ ᱮᱢᱟᱫᱮᱭᱟ, ᱵᱟᱭ ᱵᱟᱛᱟᱣ ᱠᱷᱟᱱ ᱫᱚ ᱩᱱ ᱫᱚ ᱫᱤᱥᱚᱢ ᱦᱚᱲ ᱴᱷᱮᱱ ᱵᱚᱱ ᱥᱚᱫᱚᱨᱮᱭᱟ᱾ ᱟᱨ ᱡᱚᱠᱷᱚᱱ ᱵᱟᱵᱚᱱ ᱥᱚᱫᱚᱨᱮᱭᱟ, ᱩᱱ ᱫᱚ ᱫᱟᱞ ᱛᱚᱞ ᱥᱮ ᱜᱚᱡ ᱫᱚ ᱢᱟᱱᱮ ᱩᱪᱤᱛ ᱫᱚ ᱵᱟᱝ ᱠᱟᱱ ᱛᱟᱵᱚᱱᱟ, ᱟᱨ ᱚᱫᱷᱤᱠᱟᱨ ᱫᱚ ᱵᱟᱹᱱᱩᱜ ᱛᱟᱵᱚᱱᱟ᱾ ᱫᱚᱨᱠᱟᱨ ᱩᱱᱤ ᱱᱚᱰᱮ ᱠᱷᱚᱱ ᱫᱚᱞ ᱠᱷᱚᱱ ᱵᱚᱱ ᱞᱟᱜᱟ ᱜᱤᱰᱤ ᱜᱚᱫ ᱠᱟᱭᱟ ᱩᱱ ᱫᱚ, ᱠᱟᱛᱷᱟ ᱡᱩᱫᱤ ᱵᱟᱭ ᱵᱟᱛᱟᱣ ᱠᱷᱟᱱ ᱟᱹᱛᱩ ᱦᱚᱲᱟᱜ᱾ ᱟᱨ ᱡᱩᱫᱤ ᱥᱟᱯᱷᱟᱭᱮᱱ ᱠᱷᱟᱱ ᱫᱚ ᱥᱟᱯᱷᱟᱭᱮᱱᱟ, ᱢᱟᱱᱟᱣ ᱠᱮᱫ ᱠᱷᱟᱱ ᱫᱚ, ᱛᱚ ᱟᱵᱚᱣᱟᱜ ᱫᱚ ᱱᱚᱣᱟ ᱠᱳᱨᱴ ᱦᱚᱸ ᱵᱟᱝ ᱪᱟᱞᱟᱜ ᱦᱩᱭᱩᱜ ᱛᱟᱵᱚᱱᱟ, ᱟᱨ ᱱᱚᱣᱟ ᱩᱠᱤᱞ ᱴᱷᱮᱱ ᱢᱟᱱᱮ ᱯᱚᱭᱥᱟ ᱮᱢᱚᱜ ᱵᱟᱝ ᱦᱩᱭᱩᱜ ᱛᱟᱵᱚᱱᱟ᱾ ᱱᱚᱰᱮ ᱟᱹᱛᱩ ᱨᱮᱜᱮ ᱥᱟᱯᱷᱟᱜ ᱛᱟᱵᱚᱱᱟ ᱟᱹᱛᱩ ᱢᱟᱹᱡᱷᱤᱭᱟᱜ ᱵᱤᱪᱟᱹᱨ ᱫᱚ᱾ ᱟᱪᱪᱷᱟ ᱜᱚᱢᱠᱮ, ᱡᱟᱦᱟᱸ ᱱᱟᱦᱟᱜ ᱠᱟᱛᱷᱟ ᱨᱟᱠᱟᱵ ᱟᱠᱟᱱᱟ, ᱟᱫᱚ ᱚᱱᱟ ᱫᱚ ᱦᱩᱭᱩᱜ ᱠᱟᱱᱟ ᱡᱮ ᱢᱟᱹᱡᱷᱤ ᱵᱚᱱ ᱵᱚᱫᱚᱞ ᱠᱚᱣᱟ, ᱟᱫᱚ ᱢᱟᱹᱡᱷᱤ ᱫᱚ ᱟᱹᱛᱩ ᱨᱮᱵᱚᱱ ᱵᱚᱫᱚᱞ ᱠᱚᱣᱟ ᱥᱮ ᱠᱳᱨᱴ ᱨᱮᱵᱚᱱ ᱵᱚᱫᱚᱞ ᱠᱚᱣᱟ, ᱱᱚᱣᱟᱴᱟᱜ ᱪᱮᱫ ᱞᱮᱠᱟ ᱵᱤᱱ ᱞᱟᱹᱭ ᱛᱟᱵᱚᱱᱟ? ᱮᱵᱟᱨ ᱩᱱᱠᱩ ᱫᱚ ᱪᱮᱫ ᱞᱮᱠᱟ ᱵᱷᱟᱵᱽ ᱛᱮᱠᱚ ᱵᱚᱫᱚᱞ ᱦᱚᱪᱚᱭᱮᱫ ᱠᱚᱣᱟ, ᱩᱱᱠᱩ ᱥᱮᱸᱜᱮᱞ ᱯᱟᱨᱜᱟᱱᱟ ᱠᱚ, ᱥᱮᱸᱜᱮᱞ ᱫᱤᱥᱚᱢ ᱨᱮᱱ ᱦᱚᱲ ᱫᱚ ᱩᱱᱠᱩ ᱫᱚ ᱟᱞᱮ ᱫᱚ ᱵᱩᱡᱽ ᱛᱮᱜᱮ ᱵᱟᱞᱮ ᱧᱟᱢ ᱛᱟᱠᱚᱣᱟ᱾ ᱢᱟᱹᱡᱷᱤ ᱵᱚᱱ ᱵᱚᱫᱚᱞ ᱠᱚᱣᱟ, ᱢᱟᱹᱡᱷᱤ, ᱟᱫᱚ ᱪᱮᱫ ᱠᱚ ᱵᱚᱫᱚᱞ ᱠᱚᱣᱟ? ᱢᱟᱹᱡᱷᱤ ᱵᱚᱫᱚᱞ ᱨᱮᱭᱟᱜ ᱢᱤᱫᱴᱮᱱ ᱥᱤᱥᱴᱮᱢ ᱢᱮᱱᱟᱜᱼᱟ᱾ ᱯᱨᱚᱛᱮᱠ ᱵᱚᱪᱷᱚᱨ ᱢᱟᱜᱽ ᱵᱚᱸᱜᱟ ᱢᱟᱹᱡᱷᱤ ᱵᱚᱫᱚᱞ ᱦᱩᱭᱩᱜᱼᱟ᱾ ᱚᱱᱟ ᱪᱮᱫ ᱞᱮᱠᱟ? ᱢᱟᱹᱡᱷᱤ ᱡᱩᱫᱤ ᱡᱚᱠᱷᱚᱱ ᱫᱚᱢᱮ ᱠᱤᱪᱷᱩ ᱢᱟᱱᱮ ᱦᱟᱢᱟᱞᱮ ᱜᱚᱜ ᱠᱟᱫᱟ, ᱵᱟᱭ ᱜᱚᱜ ᱫᱟᱲᱮᱭᱟᱜ ᱠᱟᱱᱟ, ᱟᱫᱚ ᱵᱟᱭ ᱫᱚᱦᱚ ᱫᱟᱲᱮᱭᱟᱜ ᱠᱟᱱᱟ, ᱩᱱ ᱥᱚᱢᱚᱭ ᱩᱱᱤ ᱟᱡ ᱛᱮᱜᱮ ᱞᱟᱹᱭᱟ, "ᱤᱧ ᱫᱚ ᱵᱟᱹᱧ ᱛᱟᱦᱮᱱᱟ ᱢᱟᱹᱡᱷᱤ ᱠᱷᱚᱱ", ᱩᱱ ᱫᱚ ᱟᱨᱚ ᱮᱴᱟᱜ ᱢᱟᱹᱡᱷᱤ ᱵᱚᱱ ᱯᱟᱸᱡᱟ ᱠᱚᱣᱟ᱾ ᱦᱮᱸ ᱥᱮ? ᱟᱨ ᱢᱤᱫᱴᱟᱝ ᱥᱤᱥᱴᱮᱢ ᱢᱮᱱᱟᱜᱼᱟ ᱡᱮ ᱢᱟᱹᱡᱷᱤ ᱡᱚᱠᱷᱚᱱ ᱫᱳᱥ ᱵᱚᱱ ᱧᱮᱞ ᱠᱮᱫ ᱛᱟᱭᱟ, ᱩᱱ ᱫᱚ 16 ᱟᱱᱟ ᱦᱚᱲ ᱛᱮᱜᱮ ᱢᱟᱹᱡᱷᱤ ᱵᱚᱱ ᱵᱚᱫᱚᱞᱮᱭᱟ᱾ ᱱᱚᱣᱟ ᱴᱟᱴᱠᱟ ᱫᱚ ᱢᱟᱱᱮ ᱡᱚᱠᱷᱚᱱ ᱛᱚᱠᱷᱚᱱ ᱢᱟᱹᱡᱷᱤ ᱵᱚᱫᱚᱞ ᱨᱮᱭᱟᱜ ᱥᱤᱥᱴᱮᱢ ᱫᱚ ᱵᱟᱹᱱᱩᱜ ᱛᱟᱵᱚᱱᱟ ᱱᱚᱣᱟ ᱠᱚᱫᱚ᱾ ᱴᱷᱤᱠ ᱜᱮᱭᱟ? ᱚᱱᱟ ᱢᱟᱹᱡᱷᱤ ᱵᱚᱫᱚᱞ ᱨᱮᱭᱟᱜ ᱥᱤᱥᱴᱮᱢ ᱢᱮᱱᱟᱜ ᱛᱟᱵᱚᱱᱟ, ᱢᱟᱜᱽ ᱵᱚᱸᱜᱟ ᱵᱚᱱ ᱵᱚᱫᱚᱞᱮᱭᱟ᱾ ᱚᱱᱟ ᱦᱚᱸ ᱢᱟᱹᱡᱷᱤᱭᱟᱜ ᱫᱳᱥ ᱵᱚᱱ ᱧᱮᱞ ᱛᱟᱭᱟ, ᱥᱟᱹᱨᱤ ᱫᱳᱥ ᱠᱟᱱ ᱛᱟᱭᱟ ᱥᱮ ᱵᱟᱝ ᱠᱟᱱ ᱛᱟᱭᱟ᱾ ᱤᱱᱟᱹ ᱢᱤᱫᱴᱟᱝ ᱛᱚᱵᱮ ᱵᱚᱱ ᱵᱚᱫᱚᱞᱮᱭᱟ᱾ ᱟᱨ ᱢᱤᱫᱴᱟᱝ ᱵᱚᱱ ᱵᱚᱫᱚᱞᱟ ᱡᱚᱠᱷᱚᱱ ᱟᱡᱛᱮ ᱱᱚᱣᱟ ᱡᱚᱛᱚ ᱦᱚᱲᱟᱜ, 16 ᱟᱱᱟ ᱦᱚᱲ ᱟᱭᱟᱜ ᱠᱟᱛᱷᱟ ᱵᱟᱠᱚ ᱟᱸᱡᱚᱢᱮᱫ ᱛᱟᱭᱟ᱾ ᱴᱷᱤᱠ᱾ ᱩᱱ ᱨᱮ ᱟᱡ ᱞᱟᱹᱭᱟ ᱡᱮ, "ᱤᱧ ᱫᱚ ᱱᱚᱣᱟ ᱡᱤᱱᱤᱥ ᱵᱟᱹᱧ ᱜᱚᱜ ᱫᱟᱲᱮᱭᱟᱜ ᱠᱟᱱᱟ, ᱤᱧ ᱫᱚ ᱦᱟᱢᱟᱞᱤᱧ ᱠᱟᱱᱟᱭ, ᱟᱯᱮ ᱡᱟᱦᱟᱸᱭ ᱜᱮ ᱵᱷᱟᱨ ᱮᱢᱟ ᱠᱚ ᱯᱮ, ᱡᱟᱦᱟᱸᱭ ᱜᱮ ᱫᱤᱯᱤᱞ ᱟᱠᱚ ᱯᱮ ᱥᱮ ᱡᱟᱦᱟᱸᱭ ᱜᱮ ᱜᱚᱜ ᱟᱠᱚ ᱯᱮ᱾" ᱩᱱ ᱨᱮ ᱵᱟᱨᱭᱟ ᱠᱟᱨᱚᱱ ᱛᱮ ᱟᱵᱚ ᱢᱟᱹᱡᱷᱤ ᱫᱚ ᱵᱚᱫᱚᱞ ᱜᱟᱱᱚᱜᱼᱟ ᱩᱱ ᱥᱚᱢᱚᱭ, ᱢᱟᱜᱽ ᱵᱚᱸᱜᱟ ᱚᱠᱛᱚ᱾ ᱡᱚᱠᱷᱚᱱ ᱛᱚᱠᱷᱚᱱ ᱫᱚ ᱵᱚᱫᱚᱞ ᱨᱮᱭᱟᱜ ᱱᱤᱭᱚᱢ ᱫᱚ ᱵᱟᱹᱱᱩᱜ ᱛᱟᱵᱚᱱᱟ ᱟᱵᱚᱣᱟᱜ ᱫᱚ᱾ ᱴᱷᱤᱠ, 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 ᱴᱷᱤᱠ᱾ ᱡᱮᱢᱚᱱ ᱟᱵᱚ ᱢᱟᱱᱮ ᱯᱨᱚᱫᱷᱟᱱ ᱢᱚᱱᱛᱨᱤ ᱥᱮ ᱢᱩᱠᱠᱷᱚ ᱢᱚᱱᱛᱨᱤ ᱟᱵᱚ ᱡᱚᱠᱷᱚᱱ ᱛᱚᱠᱷᱚᱱ ᱵᱚᱫᱚᱞ ᱫᱚᱵᱚᱱ ᱫᱟᱲᱮᱭᱟᱭᱟ᱾ ᱦᱮᱸ? 5 ᱵᱚᱪᱷᱚᱨ ᱩᱱᱤ ᱠᱳᱴᱟ ᱢᱮᱱᱟᱜ ᱛᱟᱭᱟ, 5 ᱵᱚᱪᱷᱚᱨ ᱯᱩᱨᱟᱹᱜ ᱛᱚᱵᱮ ᱟᱹᱱᱤᱡ ᱟᱨᱦᱚᱸ ᱤᱞᱮᱠᱥᱚᱱ ᱦᱩᱭᱩᱜᱼᱟ, ᱡᱩᱫᱤ ᱫᱟᱲᱮᱭᱟᱜ ᱠᱷᱟᱱ ᱩᱱᱤ ᱜᱮ ᱫᱩᱲᱩᱵᱟ, ᱟᱨ ᱵᱟᱠᱷᱟᱡ ᱫᱚ ᱮᱴᱟᱜ ᱠᱚᱵᱚᱱ ᱵᱚᱫᱚᱞ ᱠᱚᱣᱟ᱾ ᱦᱮᱸ, ᱴᱷᱤᱠ ᱜᱮᱭᱟ ᱜᱚᱝᱠᱮ, ᱟᱹᱰᱤ ᱡᱚᱛᱷᱟᱛ ᱜᱮ ᱱᱟᱦᱟᱜ ᱮᱢ ᱞᱟᱹᱭ ᱠᱮᱫ ᱛᱟᱵᱚᱱᱟ᱾ ᱛᱚ, ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱦᱮᱸ, ᱟᱫᱚ ᱞᱚᱠᱠᱷᱤᱠᱟᱱᱛᱚ ᱜᱚᱝᱠᱮ, ᱚᱱᱟ ᱯᱩᱨᱩᱞᱤᱭᱟᱹ ᱵᱚᱨᱯᱟᱛᱟ ᱨᱮ ᱟᱯᱮ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱟᱹᱰᱤ ᱛᱮᱫ ᱠᱚ ᱵᱤᱨᱳᱫ ᱠᱮᱫ ᱠᱚᱣᱟ᱾ ᱛᱚ ᱚᱸᱰᱮ ᱪᱮᱫᱟᱜ ᱠᱚ ᱵᱤᱨᱳᱫ ᱠᱮᱫ ᱯᱮᱭᱟ ᱟᱨ ᱚᱠᱚᱭ ᱠᱚ ᱵᱤᱨᱳᱫ ᱠᱮᱫ ᱯᱮᱭᱟ, ᱱᱚᱣᱟ ᱠᱟᱹᱴᱤᱡ ᱵᱩᱴᱟᱹ ᱥᱟᱺᱦᱤᱡ ᱞᱟᱹᱭ ᱵᱤᱱ᱾ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱥᱮᱸᱜᱮᱞ ᱯᱟᱦᱴᱟ ᱥᱮᱫ ᱠᱷᱚᱱ ᱱᱚᱜᱼᱚᱭ ᱡᱮ ᱵᱤᱪᱟᱹᱨ ᱨᱮᱱᱟᱜ ᱮᱴᱚᱢ ᱵᱚᱢ ᱦᱚᱞᱟ ᱦᱟᱹᱴᱤᱧ ᱞᱟᱹᱜᱤᱫ ᱛᱮ ᱵᱳᱨᱳ ᱯᱟᱛᱟ, ᱡᱟᱦᱟᱸ ᱫᱚ ᱯᱟᱹᱞᱩ ᱴᱩᱰᱩ ᱯᱟᱛᱟ ᱦᱚᱸᱠᱚ ᱢᱮᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱨᱡᱚᱠᱚᱨᱛᱟ ᱠᱚ ᱚᱸᱰᱮ ᱠᱚ ᱥᱮᱴᱮᱨ ᱞᱮᱱᱟ᱾ ᱟᱫᱚ ᱯᱟᱹᱨᱪᱤ ᱦᱟᱹᱴᱤᱧ ᱨᱮᱱᱟᱜ ᱠᱟᱹᱢᱤ ᱦᱚᱨᱟ ᱪᱟᱞᱟᱣ ᱚᱠᱛᱚ ᱜᱮ ᱱᱚᱜᱼᱚᱭ ᱡᱮ ᱯᱟᱛᱟ ᱠᱚᱢᱤᱴᱤ ᱨᱮᱱ ᱡᱟᱦᱟᱸᱭ ᱠᱟᱨᱡᱚᱠᱚᱨᱛᱟ ᱠᱚᱠᱚ ᱛᱟᱦᱮᱸ ᱞᱮᱱᱟ, ᱩᱱᱠᱩ ᱥᱮᱫ ᱠᱷᱚᱱ ᱢᱟᱭᱠᱤᱝ ᱛᱮ ᱱᱚᱣᱟ ᱮᱱᱟᱣᱩᱱᱥ ᱮᱱᱟ ᱡᱮ ᱱᱚᱣᱟ ᱵᱳᱨᱳ ᱯᱟᱛᱟ ᱮᱞᱟᱠᱟ ᱨᱮ ᱡᱟᱦᱟᱸ ᱛᱤᱱᱟᱹᱜ ᱥᱮᱸᱜᱮᱞ ᱨᱮᱱ ᱠᱟᱨᱡᱚᱠᱚᱨᱛᱟ ᱠᱚ ᱱᱚᱜᱼᱚᱭ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱦᱮᱱᱰᱵᱤᱞ ᱠᱚ ᱯᱟᱥᱱᱟᱣᱮᱫᱼᱟ, ᱱᱩᱠᱩ ᱡᱚᱛᱚ ᱵᱚ ᱥᱟᱵ ᱠᱚᱢᱟ ᱟᱨ ᱟᱠᱚ ᱚᱱᱟ ᱯᱟᱹᱨᱪᱤ ᱦᱟᱹᱴᱤᱧ ᱠᱟᱹᱢᱤ ᱦᱚᱨᱟ ᱵᱚ ᱨᱩᱠᱷᱟᱹᱣ ᱢᱟ᱾ ᱟᱫᱚ ᱚᱱᱟᱨᱮ ᱱᱚᱜᱼᱚᱭ ᱥᱳᱥᱟᱞ ᱢᱤᱰᱤᱭᱟ ᱠᱚᱨᱮ ᱧᱮᱞᱚᱜᱚᱜ ᱠᱟᱱᱟ, ᱛᱟᱭᱚᱢ ᱥᱮᱫ ᱠᱷᱚᱱ ᱡᱟᱦᱟᱸᱭ ᱠᱤᱱ ᱨᱚᱲᱮᱫᱼᱟ, ᱟᱲᱟᱝ ᱞᱮᱠᱟᱛᱮ ᱵᱩᱡᱷᱟᱹᱜ ᱠᱟᱱᱟ ᱢᱚᱦᱟᱫᱮᱵ ᱢᱟᱱᱰᱤᱭᱟᱜ ᱜᱮ ᱰᱷᱮᱨ ᱟᱲᱟᱝ ᱟᱸᱡᱚᱢᱚᱜ ᱠᱟᱱᱟ᱾ ᱟᱨ ᱱᱩᱠᱤᱱ ᱫᱚ ᱱᱚᱣᱟ ᱦᱚᱸᱠᱤᱱ ᱨᱚᱲᱮᱫᱼᱟ ᱡᱮ ᱱᱚᱣᱟ ᱵᱳᱨᱳ ᱯᱟᱛᱟ ᱫᱚ ᱥᱟᱹᱨᱤ ᱫᱷᱚᱨᱚᱢ ᱦᱚᱲ ᱠᱚᱣᱟᱜ ᱯᱟᱛᱟ ᱠᱟᱱᱟ, ᱟᱨ ᱱᱚᱰᱮ ᱫᱚ ᱥᱟᱨᱱᱟ ᱫᱷᱚᱨᱚᱢ ᱨᱮᱭᱟᱜ ᱯᱨᱚᱪᱟᱨ ᱯᱨᱚᱥᱟᱨ ᱫᱚ ᱮᱠᱟᱞ ᱜᱮ ᱵᱟᱝᱞᱮ ᱢᱟᱱᱟᱣ ᱵᱟᱛᱟᱣᱟ᱾ ᱟᱪᱪᱷᱟ, ᱟᱪᱪᱷᱟ᱾ ᱟᱨᱦᱚᱸ ᱱᱚᱣᱟ ᱨᱚᱲ ᱦᱚᱸ ᱟᱸᱡᱚᱢᱚᱜ ᱠᱟᱱᱟ ᱥᱳᱥᱟᱞ ᱢᱤᱰᱤᱭᱟ ᱠᱚᱨᱮ, ᱡᱟᱦᱟᱸ ᱵᱷᱤᱰᱤᱭᱳ ᱪᱟᱞᱟᱜ ᱠᱟᱱᱟ, ᱵᱟᱝᱢᱟ ᱱᱤᱛ ᱦᱟᱹᱵᱤᱡ ᱛᱮ ᱟᱛᱳ ᱨᱮ ᱡᱟᱦᱟᱸᱭ ᱱᱩᱠᱩ ᱵᱟᱝ ᱠᱚ ᱚᱞᱚᱜ ᱯᱟᱲᱦᱟᱣ ᱟᱠᱟᱱ, ᱵᱟᱝᱠᱷᱟᱱ ᱡᱟᱦᱟᱸᱭ ᱥᱚᱠᱛᱚ ᱠᱚ ᱵᱩᱞᱚᱜ ᱠᱟᱱ, ᱱᱚᱝᱠᱟᱱ ᱢᱟᱹᱡᱷᱤ ᱠᱚᱜᱮ ᱱᱤᱛ ᱦᱚᱸ ᱟᱛᱳ ᱨᱮᱠᱚ ᱛᱟᱦᱮᱱ ᱢᱟ᱾ ᱟᱨ ᱚᱱᱠᱟᱱ ᱢᱟᱹᱡᱷᱤ ᱜᱮ ᱱᱩᱠᱩ ᱥᱟᱹᱨᱤ ᱫᱷᱚᱨᱚᱢ ᱯᱷᱟᱭᱴᱟᱨ ᱜᱨᱩᱯ ᱢᱮᱱᱛᱮ ᱡᱟᱦᱟᱸᱭ ᱠᱚ ᱢᱮᱱᱟᱜ ᱠᱚᱣᱟ, ᱱᱩᱠᱩ ᱫᱚ ᱚᱱᱠᱟᱱ ᱜᱮᱠᱚ ᱠᱷᱚᱡᱚᱜ ᱠᱟᱱᱟ᱾ ᱟᱫᱚ ᱱᱚᱜᱼᱚᱭ ᱡᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱥᱮᱸᱜᱮᱞ ᱱᱚᱣᱟ ᱯᱟᱹᱨᱪᱤ ᱨᱮ ᱡᱟᱦᱟᱸ ᱢᱚᱬᱮ ᱜᱚᱴᱮᱱ ᱱᱚᱣᱟ ᱠᱟᱨᱚᱱ ᱞᱮᱠᱟᱛᱮ ᱚᱞ ᱥᱚᱫᱚᱨ ᱠᱟᱱᱟ, ᱚᱱᱟ ᱯᱟᱞᱮ ᱱᱤᱛ ᱦᱟᱹᱵᱤᱡ ᱟᱵᱚ ᱟᱹᱫᱤᱵᱟᱹᱥᱤ ᱥᱮ ᱥᱟᱱᱛᱟᱲ ᱥᱚᱢᱟᱡᱽ ᱨᱮᱱ ᱪᱟᱦᱮ ᱚᱞᱚᱜ ᱯᱟᱲᱦᱟᱣ ᱦᱚᱲ ᱟᱨ ᱵᱟᱝᱠᱷᱟᱱ ᱥᱟᱫᱷᱟᱨᱚᱱ ᱦᱚᱲ ᱠᱚ ᱛᱟᱞᱟ ᱨᱮᱦᱚᱸ ᱩᱱᱟᱹᱜ ᱵᱩᱡᱷᱟᱹᱣ ᱜᱟᱹᱦᱤᱨ ᱛᱮ ᱟᱹᱣᱨᱤ ᱡᱟᱭᱜᱟ ᱵᱮᱱᱟᱜᱼᱟ᱾ ᱡᱮᱭᱥᱮ ᱚᱱᱟᱨᱮ ᱟᱹᱰᱤ ᱯᱩᱥᱴᱟᱹᱣ ᱛᱮ ᱚᱞ ᱠᱟᱱᱟ ᱡᱮ 1 ᱱᱚᱢᱵᱚᱨ ᱠᱟᱨᱚᱱ ᱨᱮ ᱱᱚᱜᱼᱚᱭ ᱥᱟᱸᱜᱮ ᱢᱟᱹᱡᱷᱤ ᱠᱚ ᱟᱹᱛᱩ ᱟᱨ ᱥᱚᱢᱟᱡᱽ ᱵᱟᱧᱪᱟᱣ ᱨᱮ ᱵᱟᱠᱚ ᱜᱚᱨᱚᱜ ᱠᱟᱱᱟ᱾ ᱫᱚᱥᱟᱨ ᱚᱱᱠᱟᱜᱮ ᱠᱟᱨᱚᱱ ᱞᱮᱠᱟᱛᱮ ᱚᱞ ᱢᱮᱱᱟᱜᱼᱟ, ᱦᱟᱥᱟ, ᱵᱷᱟᱥᱟ, ᱡᱟᱹᱛᱤ, ᱫᱷᱚᱨᱚᱢ, ᱵᱨᱮᱠᱮᱴ ᱨᱮᱫᱚ ᱥᱟᱨᱱᱟ, ᱢᱟᱨᱟᱝ ᱵᱩᱨᱩ ᱚᱞ ᱢᱮᱱᱟᱜᱼᱟ, ᱨᱳᱡᱽᱜᱟᱨ, ᱵᱮᱠᱮᱴ ᱨᱮ ᱥᱚᱝᱨᱚᱠᱷᱚᱱ, ᱰᱚᱢᱤᱥᱟᱭᱤᱞ ᱮᱢᱟᱱ ᱵᱟᱧᱪᱟᱣ ᱨᱮ ᱵᱟᱠᱚ ᱜᱚᱲᱚᱜ ᱠᱟᱱᱟ᱾ 3 ᱱᱚᱢᱵᱚᱨ ᱨᱮ ᱚᱸᱰᱮ ᱚᱞ ᱯᱩᱥᱴᱟᱹᱣ ᱢᱮᱱᱟᱜᱼᱟ, ᱱᱚᱣᱟ ᱠᱚ ᱵᱟᱧᱪᱟᱣ ᱞᱟᱹᱜᱤᱫ ᱪᱮᱫᱟᱜ ᱟᱛᱳ ᱨᱮ ᱫᱩᱯᱲᱩᱵ ᱵᱟᱠᱚ ᱫᱚᱦᱚ ᱟᱠᱟᱫᱟ? 4 ᱱᱚᱢᱵᱚᱨ ᱨᱮ ᱢᱮᱱᱟᱜᱼᱟ, ᱥᱟᱸᱜᱮ ᱵᱚᱝᱥᱚᱜᱚᱛᱚ ᱢᱩᱨᱩᱠ ᱢᱟᱛᱟᱞ ᱢᱟᱹᱡᱷᱤ ᱠᱟᱨᱚᱱ ᱛᱮ ᱱᱤᱨᱫᱳᱥ ᱟᱛᱳ ᱥᱚᱢᱟᱡᱽ ᱜᱩᱡᱩᱜ ᱠᱟᱱᱟ ᱟᱨ ᱥᱚᱝᱵᱤᱫᱷᱟᱱ ᱟᱨ ᱜᱚᱱᱚᱛᱚᱱᱛᱨᱚ ᱱᱚᱣᱟ ᱵᱟᱝ ᱢᱟᱱᱟᱣ ᱵᱟᱛᱟᱜ ᱠᱟᱱᱟ᱾ ᱟᱨ 5 ᱱᱚᱢᱵᱚᱨ ᱨᱮᱫᱚ ᱚᱞ ᱢᱮᱱᱟᱜᱼᱟ, ᱱᱚᱣᱟ ᱮᱡᱮᱱᱰᱟ ᱠᱚ ᱵᱟᱧᱪᱟᱣ ᱞᱟᱹᱜᱤᱫ ᱡᱟᱦᱟᱸᱭ ᱥᱟᱢᱟᱡᱤᱠ ᱨᱟᱡᱽᱱᱳᱭᱛᱤᱠ ᱱᱮᱛᱟ ᱟᱨ ᱥᱚᱝᱜᱚᱴᱷᱚᱱ ᱠᱚ ᱵᱟᱠᱚ ᱨᱚᱲ ᱟᱨ ᱠᱟᱹᱢᱤ ᱠᱟᱱᱟ, ᱩᱱᱠᱩ ᱫᱚ ᱟᱹᱛᱩ ᱟᱨ ᱟᱹᱫᱤᱵᱟᱹᱥᱤ ᱥᱚᱢᱟᱡᱽ ᱜᱚᱜᱚᱡ ᱠᱚ ᱠᱟᱱᱟ ᱠᱚ, ᱧᱮᱞ ᱩᱨᱩᱢ ᱠᱚᱢᱟ, ᱱᱩᱠᱩ ᱠᱷᱚᱱ ᱫᱚ ᱥᱟᱵᱫᱷᱟᱱ᱾ ᱟᱫᱚ ᱱᱚᱜᱼᱚᱭ ᱡᱮ ᱯᱟᱸᱪ ᱯᱚᱭᱮᱱᱴ ᱱᱚᱰᱮ ᱚᱞ ᱠᱟᱱᱟ, ᱟᱫᱚ ᱱᱚᱜᱼᱚᱭ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱟᱫᱚ ᱱᱚᱜᱼᱚᱭ ᱡᱮ ᱟᱹᱛᱩ ᱵᱟᱧᱪᱟᱣ ᱨᱮᱱᱟᱜ ᱠᱟᱛᱷᱟ, ᱟᱹᱛᱩ ᱫᱚ ᱩᱱᱨᱮ ᱵᱟᱧᱪᱟᱜᱼᱟ ᱡᱩᱫᱤ ᱟᱹᱫᱤᱵᱟᱹᱥᱤ ᱥᱚᱢᱟᱡᱽ ᱥᱮ ᱥᱟᱱᱛᱟᱲ ᱥᱚᱢᱟᱡᱽ ᱨᱮᱭᱟᱜ ᱦᱟᱥᱟ ᱵᱟᱧᱪᱟᱜᱼᱟ, ᱵᱷᱟᱥᱟ ᱢᱟᱱᱮ ᱥᱟᱱᱛᱟᱞᱤ ᱨᱟᱡᱽᱵᱷᱟᱥᱟ, ᱥᱟᱱᱛᱟᱞᱤ ᱛᱮ ᱚᱞᱚᱜ ᱯᱟᱲᱦᱟᱣ, ᱡᱟᱹᱛᱤ ᱢᱟᱱᱮ ᱫᱚ ᱮᱥᱴᱤ᱾ ᱱᱤᱛᱚᱜ ᱱᱚᱜᱼᱚᱭ ᱡᱮ ᱟᱵᱚ ᱵᱚ ᱧᱮᱞᱮᱫᱼᱟ ᱵᱟᱝᱜᱟᱞ ᱨᱮ ᱯᱷᱮᱠ ᱮᱥᱴᱤ ᱟᱹᱰᱤ ᱠᱚ ᱵᱮᱱᱟᱜ ᱠᱟᱱᱟ, ᱥᱟᱶ ᱥᱟᱶᱛᱮ ᱱᱩᱠᱩ ᱠᱩᱲᱢᱤ ᱢᱟᱦᱟᱛᱚ ᱠᱚ ᱫᱤᱱᱟᱹᱢ ᱠᱚ ᱟᱱᱫᱳᱞᱚᱱᱮᱜᱼᱟ ᱟᱹᱫᱤᱵᱟᱹᱥᱤ ᱥᱩᱪᱤ ᱨᱮ ᱥᱟᱢᱤᱞᱚᱜ ᱞᱟᱹᱜᱤᱫ ᱛᱮ᱾ ᱟᱨ ᱚᱱᱟᱨᱮ ᱵᱟᱝᱜᱟᱞ ᱥᱚᱨᱠᱟᱨ, ᱡᱷᱟᱲᱠᱷᱚᱸᱰ ᱥᱚᱨᱠᱟᱨ, ᱩᱲᱤᱥᱥᱟ ᱥᱚᱨᱠᱟᱨ ᱦᱚᱸ ᱨᱟᱡᱽ ᱞᱮᱠᱟᱛᱮ ᱜᱚᱲᱚ ᱠᱚ ᱮᱢᱟ ᱠᱚ ᱠᱟᱱᱟ᱾ ᱟᱨ ᱫᱷᱚᱨᱚᱢ ᱱᱟᱜ ᱠᱷᱟᱱ ᱱᱚᱜᱼᱚᱭ ᱱᱚᱰᱮ ᱥᱮᱸᱜᱮᱞ ᱯᱟᱣᱴᱟ ᱥᱮᱫ ᱠᱷᱚᱱ ᱫᱚ ᱥᱟᱨᱱᱟ ᱫᱷᱚᱨᱚᱢ ᱨᱮᱱᱟᱜ ᱠᱟᱛᱷᱟ ᱢᱮᱱᱚᱜᱚᱜ ᱠᱟᱱᱟ, ᱡᱮᱦᱮᱛᱩ 2011 ᱥᱟᱞ ᱨᱮᱭᱟᱜ ᱡᱚᱱᱚᱜᱚᱱᱚᱱᱟ ᱨᱮ 50 ᱞᱟᱠᱷ ᱠᱷᱚᱱ ᱦᱚᱸ ᱰᱷᱮᱨ ᱦᱚᱲ ᱥᱟᱨᱱᱟ ᱠᱚ ᱚᱞ ᱦᱚᱪᱚ ᱟᱠᱟᱱᱟ ᱮᱱᱤ ᱟᱫᱟᱨ ᱠᱚᱞᱚᱢ ᱨᱮ᱾ ᱟᱫᱚ ᱵᱷᱟᱨᱚᱛ ᱥᱚᱨᱠᱟᱨ ᱡᱩᱫᱤ ᱥᱟᱹᱨᱤ ᱧᱩᱛᱩᱢ ᱛᱮᱦᱚᱸᱭ ᱮᱢ ᱥᱮ ᱥᱟᱨᱱᱟ ᱧᱩᱛᱩᱢ ᱛᱮᱭ ᱮᱢ, ᱵᱟᱝᱠᱷᱟᱱ ᱟᱨ ᱡᱟᱦᱟᱱᱟᱜ ᱧᱩᱛᱩᱢ ᱛᱮᱜᱮᱭ ᱮᱢ, ᱚᱱᱟ ᱫᱚ ᱥᱮᱸᱜᱮᱞ ᱚᱵᱷᱤᱡᱟᱱ ᱫᱚᱭ ᱢᱟᱱᱟᱣ ᱵᱟᱛᱟᱣ ᱜᱮᱭᱟ᱾ ᱟᱨ ᱱᱚᱜᱼᱚᱭ ᱡᱮ ᱨᱳᱡᱽᱜᱟᱨ ᱵᱮᱠᱮᱨ ᱨᱮ ᱡᱟᱦᱟᱸ ᱰᱚᱢᱤᱥᱟᱭᱤᱞ ᱥᱮ ᱥᱚᱝᱨᱚᱠᱷᱚᱱ ᱨᱮᱱᱟᱜ ᱠᱟᱛᱷᱟ ᱢᱮᱱᱟᱜᱼᱟ, ᱟᱵᱚ ᱥᱚᱢᱟᱡᱽ ᱠᱷᱚᱱ ᱟᱹᱰᱤᱜᱟᱱ ᱠᱚᱲᱟ ᱠᱩᱲᱤ ᱵᱚ ᱚᱞᱚᱜ ᱯᱟᱲᱦᱟᱜ ᱠᱟᱱᱟ, ᱢᱮᱱᱠᱷᱟᱱ ᱟᱵᱚ ᱨᱳᱡᱽᱜᱟᱨ ᱵᱟᱵᱚ ᱧᱟᱢᱮᱜᱼᱟ, ᱮᱸᱰᱮᱠᱷᱟᱱ ᱟᱵᱚᱨᱮ ᱵᱮᱠᱟᱨᱚᱛᱛᱚ ᱵᱟᱹᱲᱛᱤᱜ ᱠᱟᱱᱟ᱾ ᱛᱚ ᱱᱚᱜᱼᱚᱭ ᱡᱮ ᱢᱚᱬᱮ ᱜᱚᱴᱮᱱ ᱡᱤᱱᱤᱥ, ᱟᱹᱫᱤᱵᱟᱹᱥᱤ ᱥᱚᱢᱟᱡᱟᱜ ᱦᱟᱥᱟ, ᱵᱷᱟᱥᱟ, ᱡᱟᱹᱛᱤ, ᱫᱷᱚᱨᱚᱢ ᱟᱨ ᱨᱳᱡᱽᱜᱟᱨ, ᱱᱚᱣᱟ ᱵᱟᱧᱪᱟᱣ ᱞᱮᱱᱠᱷᱟᱱ ᱟᱹᱛᱩ ᱥᱚᱢᱟᱡᱽ ᱥᱮ ᱟᱹᱫᱤᱵᱟᱹᱥᱤ ᱥᱚᱢᱟᱡᱽ ᱵᱟᱧᱪᱟᱜᱼᱟ᱾ ᱟᱫᱚ ᱱᱚᱣᱟ ᱵᱟᱧᱪᱟᱣ ᱨᱮ ᱱᱤᱛ ᱢᱮᱱᱟᱜ ᱠᱚ ᱢᱟᱹᱡᱷᱤ ᱠᱚ ᱵᱟᱠᱚ ᱜᱚᱲᱚᱜ ᱠᱟᱱᱟ᱾ ᱟᱫᱚ ᱱᱚᱜᱼᱚᱭ ᱡᱮ ᱱᱚᱣᱟ ᱢᱚᱬᱮ ᱜᱚᱴᱮᱱ ᱡᱤᱱᱤᱥ ᱵᱟᱧᱪᱟᱣ ᱞᱟᱹᱜᱤᱫ ᱛᱮ ᱡᱩᱫᱤ ᱱᱩᱠᱩ ᱢᱟᱨᱮ ᱢᱟᱹᱡᱷᱤ ᱠᱚᱦᱚᱸ ᱠᱚ ᱜᱚᱲᱚᱜ ᱠᱷᱟᱱ, ᱵᱩᱡᱷᱟᱹᱣ ᱠᱟᱛᱮ, ᱮᱸᱰᱮᱠᱷᱟᱱ ᱩᱱᱤᱜᱮ ᱢᱟᱹᱡᱷᱤ ᱞᱮᱠᱟ ᱛᱮᱫᱚ ᱟᱛᱳᱭ ᱪᱟᱞᱟᱣ ᱫᱟᱲᱮᱭᱟᱜᱼᱟ᱾ ᱟᱨ ᱡᱩᱫᱤ ᱱᱚᱣᱟ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱵᱟᱧᱪᱟᱣ ᱞᱟᱹᱜᱤᱫ ᱛᱮ ᱩᱱᱤᱭᱟᱜ ᱵᱩᱡᱷᱟᱹᱣ ᱟᱨ ᱜᱚᱲᱚ ᱵᱟᱝ ᱛᱟᱦᱮᱱᱟ, ᱮᱸᱰᱮᱠᱷᱟᱱ ᱫᱚ ᱚᱱᱠᱟᱱ ᱢᱟᱹᱡᱷᱤ ᱫᱚ ᱵᱚᱫᱚᱞ ᱦᱚᱸ ᱞᱟᱹᱠᱛᱤ ᱠᱟᱱᱟ᱾ ᱢᱟᱱᱮ ᱢᱤᱫᱴᱟᱝ ᱫᱚ ᱦᱩᱭᱩᱜ ᱠᱟᱱᱟ ᱢᱟᱹᱡᱷᱤᱭᱟᱜ ᱵᱤᱪᱟᱹᱨ ᱵᱚᱫᱚᱞ ᱛᱟᱞᱟᱛᱮ ᱥᱚᱢᱟᱡᱽ ᱵᱟᱧᱪᱟᱣ ᱞᱟᱹᱜᱤᱫ ᱛᱮ ᱜᱚᱲᱚ ᱦᱚᱪᱚ ᱨᱮᱭᱟᱜ ᱢᱤᱫᱴᱟᱝ ᱵᱚᱫᱚᱞ᱾ ᱟᱨ ᱡᱩᱫᱤ ᱚᱱᱟᱨᱮ ᱵᱟᱭ ᱜᱚᱲᱚᱜᱼᱟ, ᱮᱸᱰᱮᱠᱷᱟᱱ ᱫᱚ ᱥᱚᱥᱚᱨᱤᱨ ᱛᱮᱦᱚᱸ ᱵᱚᱫᱚᱞ᱾ ᱟᱫᱚ ᱱᱚᱣᱟ ᱫᱚ ᱥᱮᱸᱜᱮᱞ ᱚᱵᱷᱤᱡᱟᱱ ᱩᱱᱠᱩᱭ ᱵᱚᱫᱚᱞ ᱠᱚᱣᱟ, ᱚᱱᱠᱟ ᱫᱚ ᱵᱟᱝ ᱠᱟᱱᱟ᱾ ᱱᱚᱜᱼᱚᱭ ᱡᱮ ᱟᱹᱛᱩ ᱵᱟᱧᱪᱟᱣ ᱨᱮᱱᱟᱜ ᱠᱟᱛᱷᱟ ᱵᱚ ᱢᱮᱱᱮᱜᱼᱟ, ᱟᱹᱛᱩ ᱨᱮᱱ ᱦᱚᱲ ᱡᱩᱫᱤ ᱦᱟᱥᱟ ᱵᱟᱧᱪᱟᱣ ᱨᱮᱭᱟᱜ ᱥᱮ ᱱᱚᱣᱟ ᱥᱟᱱᱛᱟᱞᱤ ᱵᱷᱟᱥᱟ ᱵᱟᱧᱪᱟᱣ ᱨᱮᱭᱟᱜ, ᱡᱟᱹᱛᱤ ᱢᱟᱱᱮ ᱫᱚ ST ᱵᱟᱧᱪᱟᱣ ᱨᱮᱭᱟᱜ, ᱫᱷᱚᱨᱚᱢ ᱨᱳᱡᱽᱜᱟᱨ ᱵᱟᱧᱪᱟᱣ ᱞᱟᱹᱜᱤᱫ ᱠᱚ ᱠᱷᱚᱡᱚᱜᱼᱟ, ᱟᱨ ᱚᱱᱟᱨᱮ ᱡᱩᱫᱤ ᱟᱛᱳ ᱨᱮᱱ ᱢᱟᱹᱡᱷᱤ ᱵᱟᱭ ᱜᱚᱲᱚ ᱟᱠᱚ ᱠᱟᱱᱟ, ᱱᱚᱣᱟ ᱠᱚ ᱵᱩᱡᱷᱟᱹᱣ ᱩᱛᱟᱹᱨᱟ, ᱮᱸᱰᱮᱠᱷᱟᱱ ᱟᱠᱚ ᱛᱮᱜᱮ ᱟᱛᱳ ᱨᱮᱠᱚ ᱵᱤᱪᱟᱹᱨ ᱧᱟᱢᱟ ᱡᱮ ᱟᱵᱚᱨᱮᱱ ᱢᱟᱹᱡᱷᱤ ᱵᱟᱵᱟ ᱫᱚ ᱵᱟᱭ ᱜᱚᱲᱚ ᱟᱵᱚᱱ ᱠᱟᱱᱟ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱵᱟᱧᱪᱟᱣ ᱨᱮ᱾ ᱛᱚ ᱫᱮᱞᱟ ᱟᱵᱚ ᱡᱟᱦᱟᱸᱭ ᱢᱟᱹᱡᱷᱤ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱵᱟᱧᱪᱟᱣ ᱞᱟᱹᱜᱤᱫ ᱛᱮᱭ ᱜᱚᱲᱚ ᱟᱵᱚᱱᱟ ᱟᱨᱮ ᱠᱟᱹᱢᱤᱭᱟ, ᱚᱱᱠᱟᱱ ᱢᱟᱹᱡᱷᱤ ᱵᱚ ᱵᱮᱱᱟᱣ ᱠᱚᱣᱟ᱾ ᱢᱟᱱᱮ ᱟᱛᱳ ᱦᱚᱲ ᱛᱮᱜᱮ ᱱᱟᱜ ᱠᱷᱟᱱ ᱩᱱᱠᱩ ᱫᱚᱠᱚ ᱵᱚᱫᱚᱞ ᱠᱚᱣᱟ᱾ ᱟᱪᱪᱷᱟ᱾ ᱟᱫᱚ ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱚᱢᱟᱡᱽ ᱨᱮ ᱢᱤᱫᱴᱟᱝ ᱵᱤᱪᱟᱹᱨ ᱵᱚᱢ ᱞᱮᱠᱟᱭ ᱦᱟᱹᱴᱤᱧᱮᱜᱼᱟ, ᱛᱟᱠᱤ ᱥᱚᱢᱟᱡᱽ ᱨᱮ ᱱᱚᱣᱟ ᱤᱫᱤ ᱠᱟᱛᱮ ᱢᱤᱫᱴᱟᱝ ᱪᱤᱱᱛᱚᱱ ᱢᱚᱱᱛᱷᱚᱱ ᱦᱩᱭᱩᱜᱚᱜ ᱢᱟ᱾ ᱟᱨ ᱱᱤᱛ ᱦᱟᱹᱵᱤᱡ ᱛᱮ ᱢᱮᱱᱟᱜ ᱠᱚ ᱱᱩᱠᱩ ᱵᱚᱝᱥᱚᱜᱚᱛᱚ ᱵᱷᱟᱵᱽᱛᱮ ᱟᱹᱰᱤ ᱜᱟᱱ ᱫᱚ ᱵᱟᱠᱚ ᱚᱞᱚᱜ ᱯᱟᱲᱦᱟᱣ ᱠᱟᱱᱟ, ᱟᱹᱰᱤ ᱜᱟᱱ ᱫᱚ ᱟᱹᱰᱤ ᱥᱚᱠᱛᱚ ᱠᱚ ᱵᱩᱞᱚᱜᱼᱟ᱾ ᱱᱩᱠᱩ ᱠᱟᱨᱚᱱ ᱛᱮ ᱱᱤᱨᱫᱳᱥ ᱟᱹᱛᱩ ᱥᱚᱢᱟᱡᱽ ᱪᱮᱫᱟᱜ ᱜᱩᱡᱩᱜᱼᱟ? ᱚᱱᱟ ᱵᱟᱧᱪᱟᱣ ᱞᱟᱹᱜᱤᱫ ᱛᱮᱠᱷᱟᱱ ᱫᱚ ᱟᱵᱚ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱦᱚᱸᱜᱼᱚ ᱱᱚᱣᱟ ᱵᱤᱪᱟᱹᱨ ᱱᱤᱛ ᱫᱚ ᱟᱹᱛᱩ ᱟᱹᱛᱩ ᱨᱮ ᱱᱤᱦᱟᱹᱛᱤ ᱞᱟᱹᱠᱛᱤ ᱠᱟᱱᱟ᱾ ᱦᱮᱸ ᱫᱟᱫᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾